ᱢᱟᱹᱱᱢᱤᱭᱟᱜ ᱚᱥᱚᱞ ᱥᱚᱢᱯᱚᱛᱤ᱾ ᱠᱷᱟᱱ ᱛᱮᱦᱮᱧ ᱟᱵᱚᱣᱟᱜ ᱡᱟᱱᱟᱢ ᱟᱲᱟᱝ ᱛᱮ ᱚᱞᱚᱜ ᱨᱮᱱᱟᱜ ᱛᱟᱠ ᱵᱟᱵᱚ ᱧᱟᱢ ᱟᱠᱟᱫᱼᱟ, ᱟᱵᱚᱣᱟᱜ ᱤᱛᱤᱦᱟᱥ ᱪᱮᱠᱟᱭ ᱴᱷᱤᱠᱟᱹ ᱠᱮᱭᱟ? ᱮᱴᱟᱜ ᱟᱲᱟᱝ ᱛᱮ ᱚᱞ ᱯᱟᱲᱦᱟᱣ ᱞᱟᱹᱜᱤᱫ ᱛᱟᱠ ᱮ ᱧᱟᱢ ᱟᱠᱟᱫ ᱛᱮ ᱮᱴᱟᱜ ᱦᱚᱲᱟᱜ ᱤᱛᱤᱦᱟᱥ ᱵᱮᱱᱟᱣ ᱠᱟᱛᱮ ᱜᱮ ᱴᱮᱥᱟ ᱵᱚᱸᱜᱟ ᱴᱷᱮᱱ ᱮ ᱵᱟᱫᱽᱫᱷᱚᱜ ᱠᱟᱱᱟ᱾ ᱢᱮᱱᱠᱷᱟᱱ ᱟᱵᱚᱣᱟᱜ ᱛᱮ ᱚᱞᱚᱜᱼᱟᱭ, ᱟᱵᱚᱣᱟᱜ ᱤᱛᱤᱦᱟᱥ ᱮ ᱯᱟᱲᱦᱟᱣᱼᱟ, ᱥᱤᱫᱚ ᱠᱟᱹᱱᱦᱩᱣᱟᱜ ᱤᱛᱤᱦᱟᱥ ᱮ ᱯᱟᱸᱡᱟ ᱧᱟᱢᱟ, ᱵᱟᱵᱟ ᱛᱤᱞᱠᱟᱹᱣᱟᱜ ᱤᱛᱤᱦᱟᱥ ᱮ ᱯᱟᱲᱦᱟᱣ ᱧᱟᱢᱟ, ᱵᱤᱨᱥᱟ ᱢᱩᱱᱰᱟᱹ ᱤᱛᱤᱦᱟᱥ ᱮ ᱯᱟᱲᱦᱟᱣ ᱧᱟᱢᱟ, ᱯᱷᱩᱞᱳ ᱡᱷᱟᱱᱚ ᱛᱤᱠᱤᱱᱟᱜ ᱤᱛᱤᱦᱟᱥ ᱮ ᱧᱟᱢᱟ᱾ ᱢᱮᱱᱠᱷᱟᱱ ᱛᱚᱵᱮ ᱨᱮᱦᱚᱸ ᱛᱮᱦᱮᱧ ᱮ ᱞᱟᱹᱭ ᱥᱚᱫᱚᱨ ᱟᱠᱟᱫ, ᱜᱚᱝᱜᱟᱫᱷᱚᱨ ᱢᱮᱦᱮᱨ, ଉଚ୍ଚ ହେବା ପାଇଁ କର ଯେବେ ଆଶା, ଉଚ୍ଚ କର ଆଗେ ନିଜ ମାତୃଭାଷା। ମାତୃଭାଷାରେ ନାହିଁ ଯାହାର ଜ୍ଞାନ, ସେ ପଶୁ ସହିତ ସମାନ। ᱛᱮᱦᱮᱧ ᱚᱱᱟᱛᱮ ᱠᱚ ᱨᱮᱡᱮᱫ ᱵᱚᱱᱟ ᱨᱩᱱᱴᱟᱹ ᱠᱳᱢᱯᱟᱱᱤ, ᱚᱱᱟᱛᱮ ᱛᱮᱦᱮᱧ ᱡᱚᱭᱱᱚ ᱫᱷᱚᱨᱚᱢ ᱠᱚ ᱨᱮᱡ ᱠᱮᱫ ᱵᱚᱱᱟ ᱢᱟᱨᱟᱝ ᱵᱩᱨᱩ, ᱛᱮᱦᱮᱧ ᱚᱱᱟᱛᱮ ᱠᱚ ᱨᱮᱡ ᱵᱚᱱᱟ ᱞᱟᱹᱠᱛᱤ ᱯᱟᱲᱟᱣ ᱟᱠᱟᱱ ᱠᱷᱟᱱ ᱞᱩᱜᱩ ᱵᱩᱨᱩ ᱜᱷᱟᱱᱴᱟ ᱵᱟᱲᱤ᱾ ᱢᱮᱱᱠᱷᱟᱱ ᱛᱮᱦᱮᱧ ᱟᱵᱚᱨᱮᱱ ᱡᱚᱵᱚ ᱢᱩᱵᱷᱢᱮᱱᱴ ᱦᱚᱲ ᱜᱤᱫᱽᱨᱟᱹ ᱠᱚ ᱛᱮᱦᱮᱧ ᱡᱟᱱᱟᱢ ᱟᱲᱟᱝ ᱛᱮ ᱵᱟᱝ ᱠᱚ ᱯᱟᱲᱦᱟᱣ ᱟᱠᱟᱱ ᱛᱮ ᱡᱟᱱᱟᱢ ᱤᱛᱤᱦᱟᱥ, ᱟᱵᱚ ᱥᱚᱢᱟᱡᱽ ᱨᱮᱱᱟᱜ ᱤᱛᱤᱦᱟᱥ ᱵᱟᱝ ᱠᱚ ᱪᱮᱫ ᱫᱟᱲᱮᱭᱟᱜ ᱠᱟᱱᱛᱮ ᱛᱮᱦᱮᱧ ᱠᱟᱛᱚ ᱞᱮᱠᱟ ᱛᱷᱚᱵᱲᱮ ᱥᱟᱨ ᱞᱮᱠᱟ ᱠᱚ ᱵᱮᱱᱟᱣ ᱟᱠᱟᱱᱟ᱾ ᱚᱱᱟᱛᱮ ᱛᱮᱦᱮᱧ ᱰᱤᱥᱠᱳ ᱞᱟᱜᱽᱲᱮ ᱨᱮᱠᱚ ᱞᱟᱵᱟᱫᱷᱤᱭᱟᱹ ᱟᱠᱟᱱᱟ, ᱠᱟᱹᱞᱩ ᱴᱤᱢ ᱨᱮᱠᱚ ᱞᱟᱵᱟᱫᱷᱤᱭᱟᱹ ᱟᱠᱟᱱᱟ᱾ ᱵᱟᱯ ᱵᱮᱴᱟ ᱥᱟᱱᱟᱢ ᱦᱚᱲ ᱰᱷᱚᱸᱰᱚᱥ ᱠᱮᱭᱟᱨ ᱨᱮᱱᱟᱜ ᱢᱤᱫᱴᱟᱹᱝ ᱨᱮᱡᱟᱞᱴ ᱧᱮᱞ ᱧᱟᱢᱚᱜ ᱠᱟᱱᱟ᱾ ᱛᱚᱵᱮ ᱛᱮᱦᱮᱧ ᱱᱚᱣᱟ ᱢᱤᱫᱴᱟᱹᱝ ᱟᱨᱜᱩᱢᱮᱱᱴ ᱠᱟᱛᱮᱧ ᱞᱟᱹᱭ ᱟᱯᱮ ᱠᱟᱱᱟ, ᱡᱟᱦᱟᱸ ᱛᱤᱱ ᱵᱷᱳᱨ ᱟᱢᱟᱜ ᱡᱟᱱᱟᱢ ᱟᱲᱟᱝ ᱚᱞ ᱛᱮ ᱤᱛᱤᱦᱟᱥ ᱡᱩᱫᱤ ᱵᱟᱢ ᱯᱟᱲᱦᱟᱣ ᱧᱟᱢ ᱥᱮᱴᱮᱨ ᱫᱟᱲᱮᱭᱟᱜᱼᱟ, ᱩᱱ ᱵᱷᱳᱨ ᱫᱚ ᱟᱢ ᱫᱚ ᱧᱩᱛᱟᱹᱛ ᱠᱟᱲᱟᱝ ᱠᱟᱲᱟᱝ ᱨᱮᱜᱮᱢ ᱛᱟᱦᱮᱱᱟ᱾ ᱛᱮᱦᱮᱧ ᱥᱟᱱᱟᱢ ᱟᱹᱫᱤᱵᱟᱹᱥᱤ ᱮᱠ ᱟᱨ ᱮᱠ ᱫᱚ ᱯᱟᱸᱪ ᱠᱚ ᱢᱮᱛᱟ ᱵᱚᱱ ᱠᱟᱱ ᱨᱮᱦᱚᱸ 100% ᱛᱤ ᱵᱚᱱ ᱛᱩᱞᱮᱜᱼᱟ᱾ ᱪᱮᱠᱟᱛᱮ? ᱢᱮᱱᱮᱜᱼᱟᱭ ᱛᱚ ᱢᱚᱱᱛᱨᱤ, ᱢᱮᱱᱮᱜᱼᱟᱭ ᱛᱚ ᱯᱨᱚᱫᱷᱟᱱ ᱢᱚᱱᱛᱨᱤ, ᱢᱮᱱᱮᱜᱼᱟᱭ ᱛᱚ ᱨᱟᱥᱴᱨᱚᱯᱚᱛᱤ, ᱢᱮᱱᱠᱷᱟᱱ ᱮᱠ ᱟᱨ ᱮᱠ ᱫᱚ ᱫᱩᱭ ᱜᱮ ᱦᱩᱭᱩᱜᱼᱟ᱾ ᱛᱚᱵᱮ ᱛᱮᱦᱮᱧ ᱢᱮᱠᱥᱤᱢᱟᱢ ᱦᱚᱲ ᱵᱚ ᱛᱟᱲᱤ ᱵᱚᱱ ᱢᱟᱨᱟᱣᱮᱜᱼᱟ ᱟᱨ ᱵᱚᱱ ᱨᱟᱭᱤᱴᱮᱜᱼᱟ᱾ ᱯᱨᱚᱫᱷᱟᱱ ᱢᱚᱱᱛᱨᱤ ᱢᱮᱱᱮᱜᱼᱟ ᱛᱚᱭᱟᱭ, ᱮᱠ ᱟᱨ ᱮᱠ ᱫᱚ ᱯᱟᱸᱪ ᱦᱩᱭᱩᱜᱼᱟ᱾ ᱢᱮᱱᱠᱷᱟᱱ ᱱᱚᱣᱟ ᱨᱮᱭᱟᱜ ᱠᱷᱤᱞᱟᱯ, ᱱᱚᱣᱟ ᱨᱮᱱᱟᱜ ᱥᱟᱹᱨᱤ ᱦᱟᱹᱛᱭᱟᱹᱨ ᱞᱟᱹᱭ ᱞᱟᱹᱜᱤᱫ ᱤᱧ ᱛᱮᱦᱮᱧ ᱵᱚᱲᱦᱮ ᱯᱟᱲᱟᱣᱟᱹᱧ ᱠᱟᱱᱟ᱾ ᱥᱚᱪᱪᱷᱚ ᱵᱷᱟᱨᱚᱛ ᱧᱩᱛᱩᱢ ᱠᱮᱜᱼᱟᱭ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ, ᱥᱟᱱᱟᱢ ᱦᱚᱲ ᱵᱚ ᱠᱚᱢᱚᱛ ᱮᱱᱟ᱾ ᱚᱡᱽᱨᱟ ᱡᱚᱵᱽᱨᱟ ᱵᱚᱱ ᱥᱟᱦᱟᱭᱮᱜᱼᱟ, ᱚᱡᱽᱨᱟ ᱡᱚᱵᱽᱨᱟ ᱢᱟ ᱥᱟᱱᱟᱢ ᱦᱚᱲ ᱵᱚᱱ ᱥᱟᱦᱟᱭᱮᱜᱼᱟ᱾ ᱢᱮᱱᱠᱷᱟᱱ ᱛᱮᱦᱮᱧ ᱥᱚᱢᱟᱡᱽ ᱢᱤᱫᱴᱟᱝ ᱫᱩᱨᱱᱤᱛᱤ, ᱵᱷᱨᱚᱥᱴᱟᱪᱟᱨ, ᱚᱛᱛᱟᱪᱟᱨ ᱛᱮ ᱞᱟᱯᱞᱚᱰᱟᱜ ᱠᱟᱱᱟ᱾ ᱫᱷᱚᱨᱚᱢ ᱢᱤᱫᱴᱟᱝ ᱱᱤᱛᱚᱜ ᱫᱷᱟᱹᱵᱤᱡ 70-80 ᱵᱚᱨᱥᱚ ᱦᱩᱭᱱᱟ, ᱢᱤᱫᱴᱤᱡ ᱠᱚᱢ ᱢᱟᱨᱟᱝ ᱞᱟᱡᱟᱣ ᱨᱮᱱᱟᱜ ᱠᱟᱛᱷᱟ ᱪᱮ᱾ ᱵᱷᱟᱥᱟ ᱨᱮᱱᱟᱜ ᱢᱤᱫᱴᱟᱝ ᱛᱮᱦᱮᱧ ᱥᱚᱨᱠᱟᱨ 8 ᱥᱤᱰᱩᱞ ᱨᱮ ᱥᱟᱞᱠᱷᱟᱱ ᱢᱩᱨᱢᱩᱣᱟᱜ ᱫᱟᱲᱮ ᱛᱮ 8 ᱥᱤᱰᱩᱞ ᱨᱮ ᱧᱟᱢ ᱠᱮᱜᱼᱟᱭ, ᱱᱚᱣᱟ ᱢᱤᱫᱴᱟᱝ ᱟᱵᱚᱣᱟᱜ ᱡᱷᱟᱲᱠᱷᱚᱸᱰ ᱥᱴᱮᱴ ᱨᱮ ᱢᱤᱫᱴᱤᱡ ᱵᱟᱭ ᱠᱟᱨᱵᱟᱭ ᱦᱩᱭᱩᱜ ᱠᱟᱱᱟ᱾ ᱱᱚᱣᱟ ᱦᱚᱸᱛᱚ ᱠᱚᱢ ᱞᱟᱡᱟᱣ ᱯᱟᱲᱟ ᱨᱮᱭᱟᱜ ᱠᱟᱛᱷᱟ ᱠᱟᱱᱟ᱾ ᱢᱮᱱᱠᱷᱟᱱ ᱛᱮᱦᱮᱧ ᱢᱟᱹᱱᱢᱤᱭᱟᱜ ᱚᱥᱚᱞ ᱥᱚᱢᱯᱚᱛᱤ ᱵᱟᱵᱚ ᱴᱷᱤᱠᱟᱹ ᱟᱠᱟᱫᱼᱟ, ᱚᱱᱟᱛᱮ ᱛᱮᱦᱮᱧ ᱟᱵᱚ ᱫᱚᱵᱚ ᱨᱮᱸᱜᱮᱡ ᱠᱟᱜᱟᱲᱚᱜ ᱠᱟᱱᱟ᱾ ᱟᱠᱟᱞ ᱥᱟᱶᱟᱭ ᱠᱮᱫ ᱠᱷᱟᱱᱮ ᱪᱟᱸᱫᱚ ᱵᱚᱸᱜᱟ, ᱵᱟᱭ ᱧᱩᱛ ᱠᱮᱫ ᱠᱷᱟᱱᱮ ᱟᱹᱫᱤᱵᱟᱹᱥᱤ ᱵᱟᱡᱟᱨ ᱟᱡᱟᱨ ᱜᱚᱴᱟ ᱵᱚᱱ ᱪᱟᱞᱟᱜ ᱠᱟᱱᱟ, ᱢᱮᱱᱠᱷᱟᱱ ᱪᱟᱹᱠᱨᱤ ᱱᱩᱠᱨᱤ ᱠᱮᱫ ᱠᱷᱟᱱ ᱵᱚᱱ ᱚᱲᱟᱜ ᱨᱮ ᱥᱚᱱᱟ ᱫᱟᱦᱮ ᱜᱮ ᱧᱮᱞᱚᱜᱼᱟ᱾ ᱢᱮᱱᱠᱷᱟᱱ ᱟᱨ ᱜᱩᱨᱩ ᱜᱚᱢᱠᱮ ᱢᱮᱱ ᱟᱠᱟᱫᱼᱟᱭ, ᱜᱤᱫᱽᱨᱟᱹ ᱠᱚ ᱛᱤᱥ ᱦᱚᱸ ᱟᱞᱚᱯᱮ ᱰᱷᱤᱞᱟᱹᱣ ᱠᱚᱣᱟ᱾ ᱟᱵᱚᱨᱮᱱ ᱜᱤᱫᱽᱨᱟᱹ ᱠᱚᱜᱮ ᱟᱜᱟᱢ ᱱᱟᱜᱟᱢ ᱵᱷᱚᱵᱤᱥᱥᱚᱛ ᱵᱟᱬᱤ ᱵᱟᱧᱪᱟᱣᱟᱭ᱾ ᱟᱨ ᱛᱮᱦᱮᱧ ᱥᱟᱞᱠᱷᱟᱱ ᱢᱩᱨᱢᱩ ᱢᱮᱱᱮᱫ ᱠᱷᱟᱱ, ᱜᱩᱨᱩ ᱜᱚᱢᱠᱮ ᱡᱩᱫᱤ ᱢᱮᱱ ᱠᱮᱜᱼᱟᱭ, ᱟᱢ ᱦᱚᱸ ᱢᱤᱫᱴᱮᱡ ᱥᱚᱢᱟᱡᱽ ᱨᱮᱱᱟᱜ ᱟᱹᱰᱤ ᱢᱟᱨᱟᱝ ᱮᱢ ᱜᱟᱹᱞᱩᱛ ᱟᱠᱟᱜᱼᱟ, ᱥᱟᱱᱟᱢ ᱦᱚᱲ ᱵᱚᱱ ᱵᱤᱨᱳᱫᱷ ᱠᱮᱫᱮᱭᱟ, ᱥᱟᱞᱠᱷᱟᱱ ᱢᱩᱨᱢᱩ ᱫᱚ ᱚᱞᱪᱤᱠᱤ ᱵᱤᱨᱳᱫᱷᱮᱜᱼᱟ᱾ ᱭᱟ, ᱰᱚᱠᱴᱚᱨ ᱟᱢᱵᱮᱫᱠᱚᱨ ᱡᱟᱦᱟᱸ ᱥᱚᱝᱵᱤᱫᱷᱟᱱ ᱠᱟᱹᱱᱩᱱ ᱵᱮᱱᱟᱣ ᱟᱠᱚ, ᱩᱱᱤ ᱥᱴᱮᱪᱩ ᱠᱚ ᱨᱟᱹᱯᱩᱫᱮᱜᱼᱟ, ᱩᱱᱤ ᱠᱚ ᱵᱤᱨᱳᱫᱷᱮ ᱠᱟᱱᱟ, ᱮᱱᱦᱚᱸ ᱢᱤᱫᱴᱟᱝ ᱚᱱᱠᱟᱱᱟᱜ ᱵᱮᱵᱟᱹᱲᱤᱡ ᱠᱚᱢᱮᱱᱴᱥ ᱵᱟᱭ ᱦᱤᱡᱩᱜ ᱠᱟᱱᱟ᱾ ᱢᱮᱱᱠᱷᱟᱱ ᱥᱟᱞᱠᱷᱟᱱ ᱢᱩᱨᱢᱩ ᱛᱮᱦᱮᱧ ᱮ ᱢᱮᱱ ᱠᱮᱜᱼᱟ, ᱜᱩᱨᱩ ᱜᱚᱢᱠᱮ ᱢᱟᱱᱟᱣ ᱟᱹᱧ ᱛᱮᱦᱮᱧ ᱜᱩᱨᱩ ᱜᱚᱢᱠᱮ ᱚᱱᱠᱟᱱᱟᱜ ᱵᱟᱭ ᱟᱲᱮᱥᱮᱫ ᱞᱮᱫ ᱛᱮ ᱛᱮᱦᱮᱧ ᱟᱵᱚ ᱱᱩᱱᱟᱹᱜ ᱞᱟᱛᱟᱨ ᱨᱮ ᱢᱮᱱᱟᱜ ᱵᱚᱱᱟ᱾ ᱢᱮᱱᱠᱷᱟᱱ ᱚᱞ ᱮ ᱚᱰᱚᱠ ᱟᱠᱟᱫ, ᱥᱚᱢᱢᱟᱱ ᱵᱚ ᱮᱢᱟᱭ ᱠᱟᱱᱟ, ᱤᱧ ᱦᱚᱸ ᱥᱚᱢᱢᱟᱱ ᱤᱧ ᱮᱢᱟᱭ ᱠᱟᱱᱟ, ᱵᱷᱟᱨᱚᱛ ᱨᱮᱱ ᱥᱟᱱᱟᱢ ᱦᱚᱲ ᱥᱚᱢᱢᱟᱱ ᱵᱚᱱ ᱮᱢᱟᱭ ᱠᱟᱱᱟ᱾ ᱢᱮᱱᱠᱷᱟᱱ ᱵᱤᱨᱳᱫᱷᱤ ᱵᱟᱞᱟ ᱠᱷᱟᱹᱲᱤᱭᱟᱹ ᱠᱩᱪᱤ ᱱᱮᱛᱟ ᱫᱤᱱ ᱜᱮᱠᱚ ᱵᱤᱨᱳᱫᱷᱮ ᱠᱟᱱᱟ᱾ ᱥᱟᱞᱠᱷᱟᱱ ᱢᱩᱨᱢᱩ ᱫᱚ ᱚᱞ ᱪᱤᱠᱤ ᱵᱤᱨᱳᱫᱷᱤ᱾ ᱭᱟ, ᱥᱟᱞᱠᱷᱟᱱ ᱵᱮᱜᱚᱨ ᱮᱴᱟᱜ ᱱᱮᱛᱟ, MP, ᱢᱚᱱᱛᱨᱤ, ᱢᱤᱱᱤᱥᱴᱟᱨ ᱠᱚ ᱧᱮᱞ ᱠᱚᱯᱮ, ᱥᱟᱞᱠᱷᱟᱱ ᱞᱮᱠᱟ ᱠᱚ ᱨᱚᱲᱮᱫᱼᱟ ᱠᱤ? ᱢᱮᱱᱠᱷᱟᱱ ᱵᱤᱨᱳᱫᱷ ᱜᱮᱯᱮ ᱫᱟᱲᱮᱭᱟᱜ ᱠᱟᱱᱟ᱾ ᱵᱤᱨᱳᱫᱷᱟᱢ ᱛᱤᱱᱟᱹᱜ, ᱥᱟᱞᱠᱷᱟᱱ ᱢᱩᱨᱢᱩᱭ ᱥᱟᱜᱮᱱᱚᱜᱼᱟ ᱩᱱᱟᱹᱜ᱾ ᱢᱮᱱᱠᱷᱟᱱ ᱱᱚᱣᱟ ᱵᱟᱯᱮ ᱵᱟᱲᱟᱭᱟ, ᱱᱚᱣᱟ ᱵᱟᱯᱮ ᱪᱮᱫ ᱟᱠᱟᱫᱼᱟ᱾ ᱥᱟᱞᱠᱷᱟᱱ ᱢᱩᱨᱢᱩ ᱫᱚ ᱚᱱᱠᱟᱱᱟᱜ ᱤᱛᱟᱹᱭ ᱮᱨ ᱟᱠᱟᱫ ᱫᱷᱟᱹᱨᱛᱤ ᱨᱮ ᱢᱚᱜᱚᱫ ᱢᱚᱜᱚᱫ ᱡᱩᱞᱩᱜ ᱠᱟᱱᱟ᱾ ᱟᱨ ᱢᱤᱫ ᱫᱤᱱ ᱥᱟᱞᱠᱷᱟᱱ ᱢᱩᱨᱢᱩᱣᱟᱜ ᱦᱚᱨ ᱨᱮ ᱥᱟᱱᱟᱢ ᱦᱚᱲ ᱡᱷᱚᱢᱵᱞᱮ ᱯᱟᱲᱟᱜᱼᱟ᱾ ᱱᱚᱣᱟ ᱢᱤᱫᱴᱤᱡ 15, 70, 80 ᱵᱚᱨᱥᱚ, 20 ᱪᱮ ᱞᱟᱠᱷ ᱵᱚᱨᱥᱚ ᱢᱟᱲᱟᱝ ᱨᱮ ᱟᱢ ᱦᱟᱯᱲᱟᱢᱮᱢ ᱠᱩᱞᱤᱭᱮ ᱨᱮᱦᱚᱸ ᱚᱱᱟ ᱞᱟᱹᱭ ᱥᱮᱴᱮᱨᱟᱢᱟᱭ᱾ ᱥᱟᱞᱠᱷᱟᱱ ᱢᱩᱨᱢᱩᱣᱟᱜ ᱦᱚᱨ ᱜᱮ ᱯᱟᱸᱡᱟ ᱯᱟᱲᱟᱜᱼᱟ᱾ ᱟᱨ ᱵᱟᱴᱚ ᱵᱟᱹᱱᱩᱜᱼᱟ᱾ ᱯᱚᱭᱛᱟᱢ ᱦᱚᱨᱚᱜ ᱟᱨ ᱵᱚᱦᱚᱜ ᱮᱢ ᱴᱷᱟᱹᱲᱩ, ᱟᱨ ᱵᱟᱝ ᱡᱟᱦᱟᱸ ᱞᱮᱠᱟ ᱠᱟᱛᱮ ᱨᱮᱦᱚᱸ ᱫᱷᱚᱨᱚᱢ ᱵᱮᱜᱚᱨ ᱫᱷᱚᱨᱢᱚ ᱟᱢ ᱫᱚ ᱵᱟᱭ ᱥᱟᱹᱠᱷᱤᱭᱟᱹ ᱛᱟᱢᱟ᱾ ᱢᱮᱱᱠᱷᱟᱱ ᱥᱟᱞᱠᱷᱟᱱ ᱢᱩᱨᱢᱩᱣᱟᱜ ᱦᱚᱨ ᱯᱟᱸᱡᱟ ᱛᱮᱜᱮ ᱯᱟᱲᱟᱜᱼᱟ᱾ ᱟᱨ ᱚᱠᱚᱭ ᱥᱟᱱᱟᱢ ᱠᱚ ᱡᱚᱦᱟᱨ᱾ ᱤᱧ ᱢᱟᱹᱱ ᱥᱩᱫᱷᱤᱨ ᱢᱟᱨᱰᱤ, ᱟᱹᱛᱩ ᱥᱟᱱᱰᱟᱲᱤᱢᱟ, ᱛᱤᱨᱤᱝ ᱵᱞᱚᱠ, ᱰᱤᱥᱴ ᱢᱚᱭᱩᱨᱵᱷᱚᱸᱡᱽ, ᱳᱰᱤᱥᱟ᱾ ᱟᱫᱚ ᱤᱧᱟᱹᱜ ᱪᱮᱱᱮᱞ ᱧᱩᱛᱩᱢ ᱫᱚ ᱦᱩᱭᱩᱜ ᱠᱟᱱᱟ ᱥᱩᱫᱷᱤᱨ ᱢᱟᱨᱰᱤ ᱚᱯᱷᱤᱥᱤᱭᱟᱞ᱾ ᱟᱫᱚ ᱛᱮᱦᱮᱧ ᱱᱚᱣᱟ ᱵᱷᱤᱰᱤᱭᱳ ᱧᱩᱛᱩᱢ ᱨᱮᱱᱟᱜ ᱠᱩᱫᱩᱢ ᱠᱟᱹᱦᱱᱤ ᱫᱚ ᱢᱟᱹᱱᱢᱤᱭᱟᱜ ᱚᱥᱚᱞ ᱥᱚᱢᱯᱚᱛᱤ᱾ ᱛᱮᱦᱮᱧ ᱟᱹᱰᱤᱜᱟᱱ ᱵᱷᱤᱰᱤᱭᱳ ᱵᱚᱱ ᱧᱮᱞᱮᱫ ᱜᱮᱭᱟ, ᱟᱹᱰᱤᱜᱟᱱ ᱠᱩᱫᱩᱢ ᱠᱟᱹᱦᱱᱤ ᱵᱚᱱ ᱵᱟᱰᱟᱭ ᱠᱮᱫ ᱜᱮᱭᱟ, ᱟᱹᱰᱤᱜᱟᱱ ᱵᱚᱱ ᱯᱟᱲᱦᱟᱣ ᱟᱠᱟᱱ ᱜᱮᱭᱟ᱾ ᱯᱨᱚᱫᱷᱟᱱ ᱢᱚᱱᱛᱨᱤ ᱫᱷᱟᱹᱵᱤᱡ ᱵᱚᱱ ᱵᱮᱱᱟᱣ ᱮᱱᱟ, ᱵᱮᱱᱟᱣ ᱟᱵᱚᱱ, ᱨᱟᱥᱴᱨᱚᱯᱚᱛᱤ ᱦᱚᱸᱵᱚᱱ ᱵᱮᱱᱟᱣ ᱮᱱᱟ, ᱜᱚᱵᱷᱚᱨᱱᱚᱨ ᱫᱷᱟᱹᱵᱤᱡ ᱦᱚᱸᱵᱚᱱ ᱥᱮᱴᱮᱨᱮᱱᱟ, ᱢᱩᱠᱠᱷᱚᱢᱚᱱᱛᱨᱤ ᱫᱷᱟᱹᱵᱤᱡ ᱦᱚᱸᱵᱚᱱ ᱥᱮᱴᱮᱨᱮᱱᱟ᱾ ᱢᱮᱱᱠᱷᱟᱱ ᱢᱤᱫᱴᱟᱹᱝ ᱟᱹᱫᱤᱵᱟᱹᱥᱤ ᱠᱚᱣᱟᱜ ᱯᱚᱨᱤᱵᱚᱨᱛᱚᱱ ᱟᱨ ᱫᱤᱞ ᱟᱨ ᱥᱟᱦᱚᱥ ᱤᱢᱟᱱᱫᱟᱨ ᱞᱟᱹᱭ ᱞᱮᱠᱟᱱ ᱠᱚᱭ ᱢᱟᱭᱠᱟᱞᱟᱞ ᱱᱮᱛᱟ, ᱠᱚᱭ ᱟᱹᱫᱤᱵᱟᱹᱥᱤ ᱥᱚᱝᱜᱚᱴᱷᱚᱱ, ᱥᱚᱢᱟᱡᱽ ᱵᱟᱧᱪᱟᱣᱟᱱ ᱩᱭᱦᱟᱹᱨᱟᱱ ᱥᱟᱭᱮᱱᱴᱤᱥᱴ ᱞᱮᱠᱟᱱ ᱟᱨ ᱵᱟᱝ ᱵᱩᱫᱽᱫᱷᱤᱢᱟᱱ ᱵᱩᱫᱽᱫᱷᱤᱡᱤᱵᱤᱭᱟᱱ ᱦᱚᱲ ᱠᱚ ᱢᱤᱫᱴᱟᱹᱝ ᱥᱚᱢᱟᱡᱽ ᱩᱰᱷᱟᱹᱣ ᱞᱟᱹᱜᱤᱫ ᱚᱱᱠᱟ ᱢᱤᱫᱴᱟᱹᱝ ᱛᱚᱨᱠᱚ, ᱚᱱᱠᱟᱱᱟᱜ ᱢᱤᱫᱴᱟᱹᱝ ᱢᱚᱦᱚᱛᱛᱚ ᱵᱟᱬᱤ ᱞᱮᱠᱟᱱᱟᱜ ᱠᱟᱛᱷᱟ ᱵᱟᱵᱚᱱ ᱞᱟᱹᱭ ᱥᱮᱴᱮᱨ ᱫᱟᱲᱮ ᱟᱠᱟᱣᱫᱟ ᱯᱟᱞᱮᱫ᱾ ᱟᱨ ᱵᱚᱱ ᱥᱮᱴᱮᱨ ᱟᱠᱟᱫ ᱨᱮᱦᱚᱸ ᱵᱟᱹᱧ ᱦᱮᱴᱟᱵᱟᱫᱤᱜ ᱠᱟᱱᱟ, ᱛᱚᱵᱮ ᱤᱧ ᱢᱤᱫᱴᱟᱹᱝ ᱛᱮᱦᱮᱧᱤᱧ ᱞᱟᱹᱭᱮᱜᱼᱟ, ᱢᱟᱱᱮ ᱢᱟᱹᱱᱢᱤᱭᱟᱜ ᱚᱥᱚᱞ ᱥᱚᱢᱯᱚᱛᱤ ᱫᱚ ᱪᱮᱫ ᱠᱟᱱᱟ? ᱛᱚᱵᱮ ᱛᱮᱦᱮᱧ ᱚᱥᱚᱞ ᱥᱚᱢᱯᱚᱛᱤ ᱫᱚ ᱥᱟᱱᱟᱢ ᱦᱚᱲ ᱜᱮᱵᱚᱱ ᱢᱮᱱᱟ, ᱟᱞᱮᱭᱟᱜ ᱵᱟᱹᱫᱽ ᱢᱮᱱᱟᱜᱼᱟ, ᱟᱞᱮᱭᱟᱜ ᱵᱟᱹᱭᱦᱟᱹᱲ ᱢᱮᱱᱟᱜᱼᱟ, ᱟᱞᱮᱭᱟᱜ ᱢᱟᱨᱟᱝ ᱢᱟᱨᱟᱝ ᱜᱚᱰᱟ ᱢᱮᱱᱟᱜᱼᱟ᱾ ᱢᱮᱱᱠᱷᱟᱱ ᱚᱱᱟ ᱥᱟᱶ ᱫᱚ ᱚᱥᱚᱞ ᱥᱚᱢᱯᱚᱛᱤ ᱫᱚ ᱵᱟᱭ ᱦᱩᱭ ᱫᱟᱲᱮᱭᱟᱜᱼᱟ ᱵᱚᱭᱦᱟ᱾ ᱮᱴᱟᱜ ᱡᱟᱹᱛ ᱠᱚᱣᱟᱜ ᱫᱚ ᱵᱟᱹᱫᱽ ᱵᱟᱹᱭᱦᱟᱹᱲ, ᱫᱟᱨᱮ ᱫᱷᱤᱨᱤ, ᱥᱤᱢ ᱥᱩᱠᱨᱤ ᱰᱟᱹᱝᱨᱤ ᱠᱟᱰᱟ ᱵᱟᱹᱱᱩᱜ ᱠᱚᱣᱟ, ᱢᱮᱱᱠᱷᱟᱱ ᱜᱚᱨᱚᱵᱽ ᱵᱟᱠᱚ ᱵᱩᱡᱷᱟᱹᱣ ᱟᱠᱟᱫᱼᱟ᱾ ᱢᱮᱱᱠᱷᱟᱱ ᱢᱟᱹᱱᱢᱤᱭᱟᱜ ᱚᱥᱚᱞ ᱥᱚᱢᱯᱚᱛᱤ ᱫᱚ ᱦᱩᱭᱩᱜ ᱠᱟᱱᱟ ᱟᱢᱤᱡ ᱜᱤᱫᱽᱨᱟᱹ᱾ ᱡᱟᱦᱟᱸ ᱛᱤᱱ ᱵᱷᱳᱨ ᱟᱢᱤᱡ ᱜᱤᱫᱽᱨᱟᱹ ᱵᱳᱢ ᱟᱹᱣᱨᱤᱢ ᱵᱮᱱᱟᱣᱮᱭᱟ, ᱩᱱ ᱵᱷᱳᱨ ᱫᱚ ᱟᱢᱟᱜ ᱚᱲᱟᱜ ᱨᱮᱱᱟᱜ ᱥᱚᱢᱯᱚᱛᱤ ᱨᱮᱱᱟᱜ ᱢᱩᱞᱞᱚ ᱫᱚ ᱵᱟᱹᱱᱩᱜᱼᱟ᱾ ᱛᱚᱵᱮ ᱛᱮᱦᱮᱧ ᱮᱴᱟᱜ ᱡᱟᱹᱛᱤ ᱠᱚᱫᱚ ᱟᱠᱚᱨᱤᱱ ᱜᱤᱫᱽᱨᱟᱹ ᱵᱟᱠᱚ ᱰᱷᱤᱞᱟᱹᱣ ᱠᱚᱣᱟ, ᱟᱨ ᱜᱩᱨᱩ ᱜᱚᱢᱠᱮ ᱚᱞ ᱟᱠᱟᱫ ᱜᱮᱭᱟᱭ, ᱟᱨ ᱵᱮᱱ ᱯᱟᱲᱦᱟᱣ ᱟᱠᱟᱫ ᱜᱮᱭᱟ ᱵᱚᱱ ᱯᱟᱞᱮᱱ, ᱜᱤᱫᱽᱨᱟᱹ ᱠᱚ ᱛᱟᱵᱚ ᱛᱤᱥ ᱦᱚᱸ ᱟᱞᱚᱯᱮ ᱰᱷᱤᱞᱟᱹᱣ ᱠᱚᱣᱟ᱾ ᱩᱱᱠᱩ ᱨᱮᱜᱮ ᱢᱮᱱᱟᱜᱼᱟ ᱡᱟᱹᱛᱤ ᱫᱟᱲᱮ, ᱩᱱᱠᱩ ᱨᱮᱜᱮ ᱢᱮᱱᱟᱜᱼᱟ ᱫᱷᱚᱨᱚᱢ ᱫᱟᱲᱮ, ᱩᱱᱠᱩ ᱨᱮᱜᱮ ᱢᱮᱱᱟᱜᱼᱟ ᱡᱤᱵᱚᱱ ᱫᱟᱲᱮ᱾ ᱩᱱᱠᱩ ᱜᱮ ᱞᱟᱹᱭ ᱪᱮᱫ ᱟᱠᱚ ᱯᱮ, ᱩᱱᱠᱩ ᱜᱮ ᱯᱟᱲᱚᱠ ᱠᱚᱯᱮ, ᱩᱱᱠᱩ ᱜᱮ ᱥᱚᱱᱛᱚᱨ ᱠᱚᱯᱮ, ᱩᱱᱠᱩ ᱜᱮ ᱞᱟᱥᱮᱨ ᱠᱚᱯᱮ᱾ ᱩᱱᱠᱩ ᱴᱷᱮᱡ ᱜᱮ ᱢᱮᱱᱟᱜᱼᱟ ᱡᱟᱹᱛᱤ ᱫᱟᱲᱮ, ᱫᱷᱚᱨᱚᱢ ᱫᱟᱲᱮ, ᱩᱭᱦᱟᱹᱨ ᱫᱟᱲᱮ᱾ ᱢᱮᱱᱠᱷᱟᱱ ᱛᱮᱦᱮᱧ ᱵᱚᱭᱦᱟ, ᱟᱵᱚ ᱫᱚ ᱚᱱᱠᱟᱱᱟᱜ ᱦᱚᱨ ᱨᱮ ᱵᱟᱹᱱᱩᱜ ᱵᱚᱱᱟ᱾ ᱞᱟᱹᱭ ᱟᱹᱡᱟᱹᱣᱲᱤ ᱠᱟᱛᱷᱟ, ᱟᱯᱱᱟ ᱟᱹᱯᱱᱤ ᱪᱮᱛᱟᱱ ᱨᱮ ᱮᱥᱮᱫ ᱮᱯᱮᱥᱮᱫ, ᱤᱧᱟᱹᱜ ᱫᱚ 50 ᱢᱟᱲ ᱥᱚᱢᱯᱚᱛᱤ ᱢᱮᱱᱟᱜᱼᱟ, ᱢᱚᱬᱮ ᱟᱨᱟᱬ ᱰᱟᱹᱝᱨᱤ ᱢᱮᱱᱟᱜ ᱠᱚᱣᱟ, ᱥᱤᱢ ᱛᱟᱹᱧ ᱢᱮᱱᱟᱜ ᱠᱚᱣᱟ, ᱥᱩᱠᱨᱤ ᱛᱟᱹᱧ ᱢᱮᱱᱟᱜ ᱠᱚᱣᱟ, ᱥᱮᱛᱟ ᱛᱟᱹᱧ ᱢᱮᱱᱟᱜ ᱠᱚᱣᱟ, ᱪᱩᱴᱩ ᱥᱟᱨᱜᱟ ᱛᱟᱹᱧ ᱢᱮᱱᱟᱜ ᱠᱚᱣᱟ᱾ ᱢᱮᱱᱠᱷᱟᱱ ᱪᱷᱟᱹᱛᱤᱠ ᱯᱟᱴᱚᱠ ᱫᱚ ᱮᱴᱟᱜ ᱡᱟᱹᱛ ᱠᱚ, ᱢᱩᱥᱞᱟᱹ ᱠᱚ, ᱵᱤᱦᱟᱨᱤ ᱠᱚ, ᱯᱟᱴᱷᱟᱱ ᱠᱚ, ᱥᱟᱱᱟᱢ ᱠᱚ ᱧᱮᱞ ᱯᱮ, ᱩᱱᱠᱩ ᱫᱚ ᱦᱟᱥᱟ ᱥᱚᱢᱯᱚᱛᱤ ᱥᱟᱶ ᱫᱚ ᱠᱳᱭ ᱞᱮᱱᱫᱮᱱ ᱵᱟᱹᱱᱩᱜᱼᱟ᱾ ᱢᱮᱱᱟᱜᱼᱟ, ᱟᱵᱚᱣᱟᱜ ᱠᱟᱱᱟ, ᱟᱵᱚᱣᱟᱜ ᱡᱤᱱᱤᱥ ᱠᱟᱱᱟ, ᱟᱵᱚᱣᱟᱜ ᱚᱛ ᱦᱟᱥᱟ ᱠᱟᱱᱟ᱾ ᱢᱮᱱᱠᱷᱟᱱ ᱜᱮᱭᱟᱱ ᱥᱮᱭᱟᱱ ᱵᱟᱝᱛᱮ, ᱟᱢᱤᱡ ᱜᱤᱫᱽᱨᱟᱹ ᱞᱟᱥᱮᱨ ᱵᱟᱝ ᱵᱮᱱᱟᱣ ᱟᱠᱟᱫᱮ ᱛᱮ ᱛᱮᱦᱮᱧ ᱟᱵᱚᱣᱟᱜ ᱥᱚᱢᱯᱚᱛᱤ ᱨᱮ ᱪᱷᱟᱹᱛᱤᱠ ᱯᱟᱴᱚᱠ ᱠᱚ ᱨᱟᱡᱚᱜ ᱠᱟᱱᱟ, ᱢᱟᱨᱟᱝ ᱢᱟᱨᱟᱝ ᱠᱚᱲ ᱠᱟᱹᱨᱠᱷᱟᱹᱱᱤ ᱵᱮᱱᱟᱜ ᱠᱟᱱᱟ, ᱵᱤᱥᱛᱷᱟᱯᱚᱱ ᱠᱟᱛᱮ ᱟᱵᱚ ᱠᱚ ᱞᱟᱜᱟᱭᱮᱫ ᱵᱚᱱᱟ᱾ ᱢᱮᱱᱠᱷᱟᱱ ᱛᱮᱦᱮᱧ ᱜᱮᱭᱟᱱ ᱟᱨ ᱞᱟᱥᱮᱨ ᱵᱟᱹᱱᱩᱜ ᱛᱮ ᱛᱮᱦᱮᱧ ᱱᱚᱝᱠᱟ ᱚᱥᱩᱵᱤᱫᱷᱟ᱾ ᱛᱚᱵᱮ ᱛᱮᱦᱮᱧ ᱢᱤᱫᱴᱮᱱ ᱱᱚᱣᱟ ᱱᱟᱨᱟ ᱤᱧ ᱮᱢᱟᱯᱮ ᱠᱟᱱᱟ, ᱚᱥᱚᱞ ᱥᱚᱢᱯᱚᱛᱤ ᱫᱚ ᱢᱟᱹᱱᱢᱤᱭᱟᱜ ᱫᱚ ᱦᱩᱭᱩᱜ ᱠᱟᱱᱟ ᱟᱭᱳ ᱵᱟᱵᱟ ᱡᱟᱦᱟᱸ ᱥᱚᱢᱯᱚᱛᱤ ᱠᱤᱱ ᱡᱚᱜᱟᱣ ᱡᱚᱛᱚᱱ ᱫᱚᱦᱚ ᱟᱠᱟᱫᱼᱟ, ᱯᱟᱯ ᱠᱟᱛᱮ ᱡᱟᱦᱟᱸ ᱜᱤᱫᱽᱨᱟᱹ ᱠᱤᱱ ᱥᱤᱨᱡᱚᱱ ᱟᱠᱟᱫᱮᱭᱟ, ᱩᱱᱤᱜᱮ ᱞᱟᱥᱮᱨ ᱵᱮᱱᱟᱣ ᱢᱮ, ᱩᱱᱤᱜᱮ ᱵᱩᱫᱽᱫᱷᱤ ᱞᱟᱹᱭᱟᱭ ᱢᱮ, ᱩᱱᱤᱜᱮ ᱫᱤᱥᱟᱹ ᱞᱟᱹᱭᱟᱭ ᱢᱮ᱾ ᱢᱤᱫ ᱫᱤᱱ ᱦᱤᱞᱳᱜ ᱩᱱᱤ ᱟᱢᱮ ᱥᱟᱹᱠᱤᱭᱟᱹᱛᱟᱢᱟᱭ, ᱩᱱᱤ ᱟᱢᱮ ᱡᱚᱜᱟᱣ ᱡᱚᱛᱚᱱ ᱢᱮᱭᱟ᱾ ᱢᱮᱱᱠᱷᱟᱱ ᱛᱮᱦᱮᱧ ᱟᱵᱚᱣᱟᱜ ᱡᱟᱱᱟᱢ ᱟᱲᱟᱝ ᱛᱮ ᱚᱞᱚᱜ ᱨᱮᱱᱟᱜ ᱛᱟᱠ ᱵᱟᱵᱚ ᱧᱟᱢ ᱟᱠᱟᱫᱼᱟ, ᱟᱵᱚᱣᱟᱜ ᱤᱛᱤᱦᱟᱥ ᱪᱮᱠᱟᱭ ᱴᱷᱤᱠᱟᱹ ᱠᱮᱭᱟ? ᱮᱴᱟᱜ ᱟᱲᱟᱝ ᱛᱮ ᱚᱞ ᱯᱟᱲᱦᱟᱣ ᱞᱟᱹᱜᱤᱫ ᱛᱟᱠ ᱮ ᱧᱟᱢ ᱟᱠᱟᱫ ᱛᱮ ᱮᱴᱟᱜ ᱦᱚᱲᱟᱜ ᱤᱛᱤᱦᱟᱥ ᱵᱮᱱᱟᱣ ᱠᱟᱛᱮ ᱜᱮ ᱴᱮᱥᱟ ᱵᱚᱸᱜᱟ ᱴᱷᱮᱡ ᱮ ᱵᱟᱫᱽᱫᱷᱚᱜ ᱠᱟᱱᱟ᱾ ᱢᱮᱱᱠᱷᱟᱱ ᱟᱵᱚᱣᱟᱜ ᱛᱮ ᱚᱞᱚᱜᱼᱟᱭ, ᱟᱵᱚᱣᱟᱜ ᱤᱛᱤᱦᱟᱥ ᱮ ᱯᱟᱲᱦᱟᱣᱼᱟ, ᱥᱤᱫᱚ ᱠᱟᱹᱱᱦᱩᱣᱟᱜ ᱤᱛᱤᱦᱟᱥ ᱮ ᱯᱟᱸᱡᱟ ᱧᱟᱢᱟ, ᱵᱟᱵᱟ ᱛᱤᱞᱠᱟᱹᱣᱟᱜ ᱤᱛᱤᱦᱟᱥ ᱮ ᱯᱟᱲᱦᱟᱣ ᱧᱟᱢᱟ, ᱵᱤᱨᱥᱟᱹ ᱢᱩᱱᱰᱟᱹ ᱤᱛᱤᱦᱟᱥ ᱮ ᱯᱟᱲᱦᱟᱣ ᱧᱟᱢᱟ, ᱯᱷᱩᱞᱳ ᱡᱷᱟᱱᱚ ᱛᱤᱠᱤᱱᱟᱜ ᱤᱛᱤᱦᱟᱥ ᱮ ᱧᱟᱢᱟ᱾ ᱢᱮᱱᱠᱷᱟᱱ ᱛᱚᱵᱮ ᱨᱮᱦᱚᱸ ᱛᱮᱦᱮᱧ ᱮ ᱞᱟᱹᱭ ᱥᱚᱫᱚᱨ ᱟᱠᱟᱫ, ଗଙ୍ଗାଧର ମେହେର, ଉଚ୍ଚ ହେବା ପାଇଁ କର ଯେବେ ଆଶା, ଉଚ୍ଚ କର ଆଗେ ନିଜ ମାତୃଭାଷା। ମାତୃଭାଷାରେ ନାହିଁ ଯାହାର ଜ୍ଞାନ, ସେ ପଶୁ ସହିତ ସମାନ। ᱛᱮᱦᱮᱧ ᱚᱱᱟᱛᱮ ᱠᱚ ᱨᱮᱡᱮᱫ ᱵᱚᱱᱟ ᱨᱩᱱᱴᱟᱹ ᱠᱳᱢᱯᱟᱱᱤ, ᱚᱱᱟᱛᱮ ᱛᱮᱦᱮᱧ ᱡᱚᱭᱱᱚ ᱫᱷᱚᱨᱚᱢ ᱠᱚ ᱨᱮᱡ ᱠᱮᱫ ᱵᱚᱱᱟ ᱢᱟᱨᱟᱝ ᱵᱩᱨᱩ, ᱛᱮᱦᱮᱧ ᱚᱱᱟᱛᱮ ᱠᱚ ᱨᱮᱡ ᱵᱚᱱᱟ ᱞᱟᱹᱠᱛᱤ ᱯᱟᱲᱟᱣ ᱟᱠᱟᱱ ᱠᱷᱟᱱ ᱞᱩᱜᱩ ᱵᱩᱨᱩ ᱜᱷᱟᱱᱴᱟ ᱵᱟᱲᱤ᱾ ᱢᱮᱱᱠᱷᱟᱱ ᱛᱮᱦᱮᱧ ᱟᱵᱚᱨᱮᱱ ᱡᱚᱵᱚ ᱢᱩᱵᱷᱢᱮᱱᱴ ᱦᱚᱲ ᱜᱤᱫᱽᱨᱟᱹ ᱠᱚ ᱛᱮᱦᱮᱧ ᱡᱟᱱᱟᱢ ᱟᱲᱟᱝ ᱛᱮ ᱵᱟᱝ ᱠᱚ ᱯᱟᱲᱦᱟᱣ ᱟᱠᱟᱱ ᱛᱮ ᱡᱟᱱᱟᱢ ᱤᱛᱤᱦᱟᱥ, ᱟᱵᱚ ᱥᱚᱢᱟᱡᱽ ᱨᱮᱱᱟᱜ ᱤᱛᱤᱦᱟᱥ ᱵᱟᱝ ᱠᱚ ᱪᱮᱫ ᱫᱟᱲᱮᱭᱟᱜ ᱠᱟᱱᱛᱮ ᱛᱮᱦᱮᱧ ᱠᱟᱛᱚ ᱞᱮᱠᱟ ᱛᱷᱚᱵᱲᱮ ᱥᱟᱨ ᱞᱮᱠᱟ ᱠᱚ ᱵᱮᱱᱟᱣ ᱟᱠᱟᱱᱟ᱾ ᱚᱱᱟᱛᱮ ᱛᱮᱦᱮᱧ ᱰᱤᱥᱠᱳ ᱞᱟᱜᱽᱲᱮ ᱨᱮᱠᱚ ᱞᱟᱵᱟᱫᱷᱤᱭᱟᱹ ᱟᱠᱟᱱᱟ, ᱠᱟᱹᱞᱩ ᱴᱤᱢ ᱨᱮᱠᱚ ᱞᱟᱵᱟᱫᱷᱤᱭᱟᱹ ᱟᱠᱟᱱᱟ᱾ ᱵᱟᱯ ᱵᱮᱴᱟ ᱥᱟᱱᱟᱢ ᱦᱚᱲ ᱰᱷᱚᱸᱰᱚᱥ ᱠᱮᱭᱟ ᱨᱮᱱᱟᱜ ᱢᱤᱫᱴᱟᱹᱜ ᱨᱮᱡᱟᱞᱴ ᱧᱮᱞ ᱧᱟᱢᱚᱜ ᱠᱟᱱᱟ᱾ ᱛᱚᱵᱮ ᱛᱮᱦᱮᱧ ᱱᱚᱣᱟ ᱢᱤᱫᱴᱟᱹᱜ ᱟᱨᱜᱩᱢᱮᱱᱴ ᱠᱟᱛᱮᱧ ᱞᱟᱹᱭ ᱟᱯᱮ ᱠᱟᱱᱟ, ᱡᱟᱦᱟᱸ ᱛᱤᱱ ᱵᱷᱳᱨ ᱟᱢᱟᱜ ᱡᱟᱱᱟᱢ ᱟᱲᱟᱝ ᱚᱞ ᱛᱮ ᱤᱛᱤᱦᱟᱥ ᱡᱩᱫᱤ ᱵᱟᱢ ᱯᱟᱲᱦᱟᱣ ᱧᱟᱢ ᱥᱮᱴᱮᱨ ᱫᱟᱲᱮᱭᱟᱜᱼᱟ, ᱩᱱ ᱵᱷᱳᱨ ᱫᱚ ᱟᱢ ᱫᱚ ᱧᱩᱛᱟᱹᱛ ᱠᱟᱲᱟᱝ ᱠᱟᱲᱟᱝ ᱨᱮᱜᱮᱢ ᱛᱟᱦᱮᱱᱟ᱾ ᱛᱮᱦᱮᱧ ᱥᱟᱱᱟᱢ ᱟᱹᱫᱤᱵᱟᱹᱥᱤ 1 ᱟᱨ 1 ᱫᱚ 5 ᱠᱚ ᱢᱮᱛᱟ ᱵᱚᱱ ᱠᱟᱱ ᱨᱮᱦᱚᱸ 100% ᱛᱤ ᱵᱚᱱ ᱛᱩᱞᱮᱜᱼᱟ᱾ ᱪᱮᱠᱟᱛᱮ? ᱢᱮᱱᱮᱜᱼᱟᱭ ᱛᱚ ᱢᱚᱱᱛᱨᱤ, ᱢᱮᱱᱮᱜᱼᱟᱭ ᱛᱚ ᱯᱨᱚᱫᱷᱟᱱ ᱢᱚᱱᱛᱨᱤ, ᱢᱮᱱᱮᱜᱼᱟᱭ ᱛᱚ ᱨᱟᱥᱴᱨᱚᱯᱚᱛᱤ, ᱢᱮᱱᱠᱷᱟᱱ 1 ᱟᱨ 1 ᱫᱚ 2 ᱜᱮ ᱦᱩᱭᱩᱜᱼᱟ᱾ ᱛᱚᱵᱮ ᱛᱮᱦᱮᱧ ᱢᱮᱠᱥᱤᱢᱟᱢ ᱦᱚᱲ ᱵᱚ ᱛᱟᱲᱤ ᱵᱚᱱ ᱢᱟᱨᱟᱣᱮᱜᱼᱟ ᱟᱨ ᱵᱚᱱ ᱨᱟᱭᱤᱴᱮᱜᱼᱟ᱾ ᱯᱨᱚᱫᱷᱟᱱ ᱢᱚᱱᱛᱨᱤ ᱢᱮᱱᱮᱜᱼᱟ ᱛᱚᱭᱟᱭ, 1 ᱟᱨ 1 ᱫᱚ 5 ᱦᱩᱭᱩᱜᱼᱟ᱾ ᱢᱮᱱᱠᱷᱟᱱ ᱱᱚᱣᱟ ᱨᱮᱭᱟᱜ ᱠᱷᱤᱞᱟᱯ, ᱱᱚᱣᱟ ᱨᱮᱱᱟᱜ ᱥᱟᱹᱨᱤ ᱦᱟᱹᱛᱭᱟᱹᱨ ᱞᱟᱹᱭ ᱞᱟᱹᱜᱤᱫ ᱤᱧ ᱛᱮᱦᱮᱧ ᱵᱚᱲᱦᱮ ᱯᱟᱲᱟᱣᱟᱹᱧ ᱠᱟᱱᱟ᱾ ᱥᱚᱪᱪᱷᱚ ᱵᱷᱟᱨᱚᱛ ᱧᱩᱛᱩᱢ ᱠᱮᱜᱼᱟᱭ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ, ᱥᱟᱱᱟᱢ ᱦᱚᱲ ᱵᱚ ᱚᱠᱚᱢᱚᱛ ᱮᱱᱟ᱾ ᱚᱡᱽᱨᱟ ᱡᱚᱵᱽᱨᱟ ᱵᱚᱱ ᱥᱟᱦᱟᱭᱮᱜᱼᱟ, ᱚᱡᱽᱨᱟ ᱡᱚᱵᱽᱨᱟ ᱢᱟ ᱥᱟᱱᱟᱢ ᱦᱚᱲ ᱵᱚᱱ ᱥᱟᱦᱟᱭᱮᱜᱼᱟ, ᱢᱮᱱᱠᱷᱟᱱ ᱛᱮᱦᱮᱧ ᱥᱚᱢᱟᱡᱽ ᱢᱤᱫᱴᱟᱝ ᱫᱩᱨᱱᱤᱛᱤ, ᱵᱷᱨᱚᱥᱴᱟᱪᱟᱨ, ᱚᱛᱛᱟᱪᱟᱨ ᱛᱮ ᱞᱟᱯᱞᱚᱰᱟᱜ ᱠᱟᱱᱟ᱾ ᱫᱷᱚᱨᱚᱢ ᱢᱤᱫᱴᱟᱝ ᱱᱤᱛᱚᱜ ᱫᱷᱟᱹᱵᱤᱡ 70-80 ᱵᱚᱨᱥᱚ ᱦᱩᱭᱱᱟ, ᱢᱤᱫᱴᱤᱡ ᱠᱚᱢ ᱢᱟᱨᱟᱝ ᱞᱟᱡᱟᱣ ᱨᱮᱱᱟᱜ ᱠᱟᱛᱷᱟ ᱪᱮ? ᱵᱷᱟᱥᱟ ᱨᱮᱱᱟᱜ ᱢᱤᱫᱴᱟᱝ ᱛᱮᱦᱮᱧ ᱥᱚᱨᱠᱟᱨ 8 ᱥᱤᱰᱩᱞ ᱨᱮ ᱥᱟᱞᱠᱷᱟᱱ ᱢᱩᱨᱢᱩᱣᱟᱜ ᱫᱟᱲᱮᱛᱮ 8 ᱥᱤᱰᱩᱞ ᱨᱮ ᱧᱟᱢ ᱠᱮᱜᱼᱟᱭ, ᱱᱚᱣᱟ ᱢᱤᱫᱴᱟᱝ ᱟᱵᱚᱣᱟᱜ ᱡᱷᱟᱲᱠᱷᱚᱸᱰ ᱥᱴᱮᱴ ᱨᱮ ᱢᱤᱫᱴᱤᱡ ᱵᱟᱭ ᱠᱟᱨᱵᱟᱭᱚᱜ ᱠᱟᱱᱟ᱾ ᱱᱚᱣᱟ ᱦᱚᱸᱛᱚ ᱠᱚᱢ ᱞᱟᱡᱟᱣ ᱯᱟᱲᱟ ᱨᱮᱭᱟᱜ ᱠᱟᱛᱷᱟ ᱠᱟᱱᱟ᱾ ᱢᱮᱱᱠᱷᱟᱱ ᱛᱮᱦᱮᱧ ᱢᱟᱹᱱᱢᱤᱭᱟᱜ ᱚᱥᱚᱞ ᱥᱚᱢᱯᱚᱛᱤ ᱵᱟᱵᱚ ᱴᱷᱤᱠᱟᱹ ᱟᱠᱟᱫᱼᱟ, ᱚᱱᱟᱛᱮ ᱛᱮᱦᱮᱧ ᱟᱵᱚ ᱫᱚᱵᱚ ᱨᱮᱸᱜᱮᱡ ᱠᱟᱜᱟᱲᱚᱜ ᱠᱟᱱᱟ᱾ ᱟᱠᱟᱞ ᱥᱟᱶᱟᱭ ᱠᱮᱫ ᱠᱷᱟᱱᱮ ᱪᱟᱸᱫᱚ ᱵᱚᱸᱜᱟ, ᱵᱟᱭ ᱧᱩᱨ ᱠᱮᱫ ᱠᱷᱟᱱᱮ ᱟᱹᱫᱤᱵᱟᱹᱥᱤ ᱵᱟᱡᱟᱨ ᱟᱡᱟᱨ ᱜᱚᱴᱟ ᱵᱚᱱ ᱪᱟᱞᱟᱜ ᱠᱟᱱᱟ᱾ ᱢᱮᱱᱠᱷᱟᱱ ᱪᱟᱹᱠᱨᱤ ᱱᱩᱠᱨᱤ ᱠᱮᱫ ᱠᱷᱟᱱ ᱵᱚᱱ ᱚᱲᱟᱜ ᱨᱮ ᱥᱚᱱᱟ ᱫᱟᱦᱟᱭ ᱜᱮ ᱧᱮᱞᱚᱜᱼᱟ᱾ ᱢᱮᱱᱠᱷᱟᱱ ᱪᱷᱟᱹᱛᱤᱠ ᱯᱟᱴᱷᱚᱠ ᱢᱟ ᱥᱟᱱᱟᱢ ᱞᱮᱠᱟᱱᱟᱜ ᱨᱮᱠᱚ ᱪᱟᱹᱠᱨᱤ ᱨᱮᱠᱚ ᱠᱷᱚᱸᱡᱟ ᱟᱠᱟᱱᱟ᱾ ᱟᱠᱟᱞ ᱠᱮᱫ ᱮ ᱵᱟᱭ ᱟᱠᱟᱞ ᱠᱮᱫ, ᱟᱠᱚ ᱫᱚᱠᱚ ᱵᱟᱧᱪᱟᱣ ᱜᱮᱭᱟ᱾ ᱟᱨ ᱥᱟᱱᱛᱟᱲ ᱫᱚ ᱚᱠᱚᱭ ᱛᱟᱢᱤᱞᱱᱟᱰᱩ ᱪᱟᱞᱟᱜ ᱠᱟᱱᱟ, ᱚᱠᱚᱭ ᱵᱟᱝᱞᱟᱫᱮᱥᱮ ᱪᱟᱞᱟᱜ ᱠᱟᱱᱟ, ᱚᱠᱚᱭ ᱵᱷᱩᱴᱟᱱᱮ ᱪᱟᱞᱟᱜ ᱠᱟᱱᱟ, ᱚᱠᱚᱭ ᱛᱟᱲᱪᱮᱨᱮ ᱪᱟᱞᱟᱜ ᱠᱟᱱᱟ, ᱵᱷᱩᱵᱽᱱᱮᱥᱚᱨ ᱱᱟᱞᱠᱳ ᱪᱟᱞᱟᱜ ᱠᱟᱱᱟ, ᱵᱷᱤᱠᱟᱨᱤ ᱞᱮᱠᱟ᱾ ᱚᱱᱟᱛᱮ ᱛᱮᱦᱮᱧ ᱟᱵᱚ ᱟᱹᱫᱤᱵᱟᱹᱥᱤ ᱪᱮᱛᱟᱱ ᱨᱮ ᱚᱱᱱᱟᱭ ᱟᱨ ᱚᱛᱛᱟᱪᱟᱨ ᱦᱩᱭᱩᱜ ᱠᱟᱱᱟ᱾ ᱚᱥᱚᱞ ᱥᱚᱢᱯᱚᱛᱤ ᱵᱟᱵᱚᱱ ᱴᱷᱤᱠᱟᱹ ᱟᱠᱟᱫᱼᱟ᱾ ᱜᱤᱫᱽᱨᱟᱹ ᱠᱚᱢᱟ ᱴᱷᱤᱠ ᱡᱟᱭᱜᱟ, ᱴᱷᱤᱠ ᱫᱤᱜᱽᱫᱚᱨᱥᱚᱱ ᱵᱟᱵᱚ ᱞᱟᱹᱭ ᱟᱠᱟᱫ ᱠᱚᱣᱟ᱾ ᱮᱴᱟᱜ ᱴᱮᱥᱟ ᱵᱚᱸᱜᱟ ᱨᱮᱵᱚᱱ ᱦᱟᱹᱲᱩᱵ ᱟᱠᱟᱱᱟ ᱥᱟᱱᱟᱢ ᱠᱚ᱾ ᱚᱱᱟᱛᱮ ᱛᱮᱦᱮᱧ ᱤᱧ ᱢᱮᱛᱟ ᱯᱮ ᱠᱟᱱᱟ, ᱢᱟᱹᱱᱢᱤᱭᱟᱜ ᱚᱥᱚᱞ ᱥᱚᱢᱯᱚᱛᱤ ᱫᱚ ᱦᱩᱭᱩᱜ ᱠᱟᱱᱟ ᱟᱢᱤᱡ ᱜᱤᱫᱽᱨᱟᱹ᱾ ᱟᱨ ᱜᱩᱨᱩ ᱜᱚᱢᱠᱮ ᱢᱮᱱ ᱟᱠᱟᱫᱼᱟᱭ, ᱜᱤᱫᱽᱨᱟᱹ ᱠᱚ ᱛᱤᱥ ᱦᱚᱸ ᱟᱞᱚᱯᱮ ᱰᱷᱤᱞᱟᱹᱣ ᱠᱚᱣᱟ᱾ ᱟᱵᱚᱨᱮᱱ ᱜᱤᱫᱽᱨᱟᱹ ᱠᱚᱜᱮ ᱟᱜᱟᱢ ᱱᱟᱜᱟᱢ ᱵᱷᱚᱵᱤᱥᱥᱚᱛ ᱵᱟᱬᱤ ᱵᱟᱧᱪᱟᱣᱟᱭ᱾ ᱟᱨ ᱛᱮᱦᱮᱧ ᱥᱟᱞᱠᱷᱟᱱ ᱢᱩᱨᱢᱩᱭ ᱢᱮᱱᱮᱫ ᱠᱷᱟᱱ, ᱜᱩᱨᱩ ᱜᱚᱢᱠᱮ ᱡᱩᱫᱤ ᱢᱮᱱ ᱠᱮᱜᱼᱟᱭ, ᱟᱢ ᱦᱚᱸ ᱢᱤᱫᱴᱮᱡ ᱥᱚᱢᱟᱡᱽ ᱨᱮᱱᱟᱜ ᱟᱹᱰᱤ ᱢᱟᱨᱟᱝ ᱮᱢ ᱜᱟᱹᱞᱩᱛ ᱟᱠᱟᱜᱼᱟ, ᱥᱟᱱᱟᱢ ᱦᱚᱲ ᱵᱚᱱ ᱵᱤᱨᱳᱫᱷ ᱠᱮᱫᱮᱭᱟ, ᱥᱟᱞᱠᱷᱟᱱ ᱢᱩᱨᱢᱩ ᱫᱚ ᱚᱞᱪᱤᱠᱤ ᱵᱤᱨᱳᱫᱷᱮᱜᱼᱟ᱾ ᱭᱟ, ᱰᱚᱠᱴᱚᱨ ᱟᱢᱵᱮᱫᱠᱚᱨ ᱡᱟᱦᱟᱸ ᱥᱚᱝᱵᱤᱫᱷᱟᱱ ᱠᱟᱹᱱᱩᱱᱮ ᱵᱮᱱᱟᱣ ᱟᱠᱟᱫ, ᱩᱱᱤ ᱥᱴᱮᱪᱩ ᱠᱚ ᱨᱟᱹᱯᱩᱫᱮᱜᱼᱟ, ᱩᱱᱤ ᱠᱚ ᱵᱤᱨᱳᱫᱷᱮ ᱠᱟᱱᱟ᱾ ᱮᱱᱦᱚᱸ ᱢᱤᱫᱴᱟᱝ ᱚᱱᱠᱟᱱᱟᱜ ᱵᱮᱵᱟᱹᱲᱤᱡ ᱠᱚᱢᱮᱱᱴᱥ ᱵᱟᱭ ᱦᱤᱡᱩᱜ ᱠᱟᱱᱟ᱾ ᱢᱮᱱᱠᱷᱟᱱ ᱥᱟᱞᱠᱷᱟᱱ ᱢᱩᱨᱢᱩ ᱛᱮᱦᱮᱧ ᱮ ᱢᱮᱱ ᱠᱮᱜᱼᱟ, ᱜᱩᱨᱩ ᱜᱚᱢᱠᱮ ᱢᱟᱱᱟᱣ ᱟᱹᱧ ᱛᱮᱦᱮᱧ ᱜᱩᱨᱩ ᱜᱚᱢᱠᱮ ᱚᱱᱠᱟᱱᱟᱜ ᱵᱟᱭ ᱟᱲᱮᱥᱮᱫ ᱞᱮᱫ ᱛᱮ ᱛᱮᱦᱮᱧ ᱟᱵᱚ ᱱᱩᱱᱟᱹᱜ ᱞᱟᱛᱟᱨ ᱨᱮ ᱢᱮᱱᱟᱜ ᱵᱚᱱᱟ᱾ ᱢᱮᱱᱠᱷᱟᱱ ᱚᱞ ᱮ ᱚᱰᱚᱠ ᱟᱠᱟᱫ, ᱥᱚᱢᱢᱟᱱ ᱵᱚ ᱮᱢᱟᱭ ᱠᱟᱱᱟ, ᱤᱧ ᱦᱚᱸ ᱥᱚᱢᱢᱟᱱᱤᱧ ᱮᱢᱟᱭ ᱠᱟᱱᱟ, ᱵᱷᱟᱨᱚᱛ ᱨᱮᱱ ᱥᱟᱱᱟᱢ ᱦᱚᱲ ᱥᱚᱢᱢᱟᱱ ᱵᱚᱱ ᱮᱢᱟᱭ ᱠᱟᱱᱟ᱾ ᱢᱮᱱᱠᱷᱟᱱ ᱵᱤᱨᱳᱫᱷᱤ ᱵᱟᱞᱟ ᱠᱷᱟᱹᱲᱤᱭᱟᱹ ᱠᱩᱪᱤ ᱱᱮᱛᱟ ᱫᱤᱱ ᱜᱮᱠᱚ ᱵᱤᱨᱳᱫᱷᱮ ᱠᱟᱱᱟ᱾ ᱥᱟᱞᱠᱷᱟᱱ ᱢᱩᱨᱢᱩ ᱫᱚ ᱚᱞ ᱪᱤᱠᱤ ᱵᱤᱨᱳᱫᱷᱤ᱾ ᱭᱟ, ᱥᱟᱞᱠᱷᱟᱱ ᱵᱮᱜᱚᱨ ᱮᱴᱟᱜ ᱱᱮᱛᱟ, ᱮᱢᱯᱤ, ᱢᱚᱱᱛᱨᱤ, ᱢᱤᱱᱤᱥᱴᱟᱨ ᱠᱚ ᱧᱮᱞ ᱠᱚᱯᱮ, ᱥᱟᱞᱠᱷᱟᱱ ᱞᱮᱠᱟ ᱠᱚ ᱨᱚᱲᱮᱫᱼᱟ ᱠᱤ? ᱢᱮᱱᱠᱷᱟᱱ ᱵᱤᱨᱳᱫᱷ ᱜᱮᱯᱮ ᱫᱟᱲᱮᱭᱟᱜ ᱠᱟᱱᱟ᱾ ᱵᱤᱨᱳᱫᱷᱟᱢ ᱛᱤᱱᱟᱹᱜ, ᱥᱟᱞᱠᱷᱟᱱ ᱢᱩᱨᱢᱩᱭ ᱥᱟᱜᱮᱱᱚᱜᱼᱟ ᱩᱱᱟᱹᱜ᱾ ᱢᱮᱱᱠᱷᱟᱱ ᱱᱚᱣᱟ ᱵᱟᱯᱮ ᱵᱟᱰᱟᱭᱟ, ᱱᱚᱣᱟ ᱵᱟᱯᱮ ᱪᱮᱫ ᱟᱠᱟᱫᱼᱟ᱾ ᱥᱟᱞᱠᱷᱟᱱ ᱢᱩᱨᱢᱩ ᱫᱚ ᱚᱱᱠᱟᱱᱟᱜ ᱤᱛᱟᱹᱭ ᱮᱨ ᱟᱠᱟᱫ ᱫᱷᱟᱹᱨᱛᱤ ᱨᱮ ᱢᱚᱜᱚᱫ ᱢᱚᱜᱚᱫ ᱡᱩᱞᱩᱜ ᱠᱟᱱᱟ᱾ ᱟᱨ ᱢᱤᱫ ᱫᱤᱱ ᱥᱟᱞᱠᱷᱟᱱ ᱢᱩᱨᱢᱩᱣᱟᱜ ᱦᱚᱨ ᱨᱮ ᱥᱟᱱᱟᱢ ᱦᱚᱲ ᱡᱷᱚᱢᱵᱞᱮ ᱯᱟᱲᱟᱜᱼᱟ᱾ ᱱᱚᱣᱟ ᱢᱤᱫᱴᱤᱡ 15, 70, 80 ᱵᱚᱨᱥᱚ, 20 ᱪᱮ ᱞᱟᱠᱷ ᱵᱚᱨᱥᱚ ᱢᱟᱲᱟᱝ ᱨᱮ ᱟᱢ ᱦᱟᱯᱲᱟᱢᱮᱢ ᱠᱩᱞᱤᱭᱮ ᱨᱮᱦᱚᱸ ᱚᱱᱟ ᱞᱟᱹᱭ ᱥᱮᱴᱮᱨᱟᱢᱟᱭ᱾ ᱥᱟᱞᱠᱷᱟᱱ ᱢᱩᱨᱢᱩᱣᱟᱜ ᱦᱚᱨ ᱜᱮ ᱯᱟᱸᱡᱟ ᱯᱟᱲᱟᱜᱼᱟ᱾ ᱟᱨ ᱵᱟᱴᱚ ᱵᱟᱹᱱᱩᱜᱼᱟ᱾ ᱯᱚᱭᱛᱟᱢ ᱦᱚᱨᱚᱜ ᱟᱨ ᱵᱚᱦᱚᱜ ᱮᱢ ᱴᱷᱟᱹᱲᱩ, ᱟᱨ ᱵᱟᱝ ᱡᱟᱦᱟᱸ ᱞᱮᱠᱟ ᱠᱟᱛᱮ ᱨᱮᱦᱚᱸ ᱫᱷᱚᱨᱚᱢ ᱵᱮᱜᱚᱨ ᱫᱷᱚᱨᱢᱚ ᱟᱢ ᱫᱚ ᱵᱟᱭ ᱥᱟᱹᱠᱤᱭᱟᱹᱛᱟᱢᱟ᱾ ᱢᱮᱱᱠᱷᱟᱱ ᱥᱟᱞᱠᱷᱟᱱ ᱢᱩᱨᱢᱩᱣᱟᱜ ᱦᱚᱨ ᱯᱟᱸᱡᱟ ᱛᱮᱜᱮ ᱯᱟᱲᱟᱜᱼᱟ᱾ ᱟᱨ ᱚᱠᱚᱭ ᱴᱷᱮᱡ ᱦᱚᱸ ᱠᱳᱭ ᱤᱢᱟᱱᱫᱟᱨ, ᱥᱟᱦᱚᱥ, ᱜᱮᱭᱟᱱ, ᱛᱟᱠᱚᱛ, ᱤᱢᱟᱱᱫᱟᱨ ᱵᱟᱹᱱᱩᱜ ᱟᱹᱱᱤᱡ᱾ ᱚᱠᱚᱭ ᱱᱮᱛᱟ, ᱚᱠᱚᱭ ᱯᱟᱨᱴᱤ ᱴᱷᱮᱡ, ᱚᱠᱚᱭ ᱥᱟᱢᱟᱡᱤᱠ ᱥᱚᱝᱜᱚᱴᱷᱚᱱ ᱴᱷᱮᱡ ᱦᱚᱸ ᱢᱟᱹᱞᱤ ᱢᱚᱠᱚᱨᱫᱚᱢᱟ case high court, supreme court ᱞᱟᱹᱲᱦᱟᱹᱭ ᱞᱟᱹᱜᱤᱫ ᱛᱟᱠᱚᱛ ᱵᱟᱹᱱᱩᱜᱼᱟ᱾ ᱟᱨ ᱦᱟᱭ ᱠᱳᱨᱴ ᱟᱨ ᱥᱩᱯᱨᱤᱢ ᱠᱳᱨᱴ ᱜᱮ ᱥᱚᱝᱵᱤᱫᱷᱟᱱ ᱜᱮ ᱛᱮᱦᱮᱧ ᱥᱚᱢᱟᱡᱽ ᱵᱤᱪᱟᱹᱨᱟ, ᱥᱚᱝᱵᱤᱫᱷᱟᱱ ᱜᱮ ᱛᱮᱦᱮᱧ ᱟᱢᱟᱜ ᱠᱟᱹᱱᱩᱱ ᱠᱟᱨᱵᱟᱭᱤᱜᱼᱟᱭ᱾ ᱛᱮᱦᱮᱧ ᱢᱟᱹᱡᱷᱤ ᱱᱟᱭᱠᱮᱭᱟᱜ ᱩᱱᱟᱹᱜ ᱜᱮ ᱯᱟᱣᱟᱨ ᱵᱚ ᱞᱟᱹᱭᱮᱜᱼᱟ, ᱢᱟᱱᱟᱣ ᱠᱟᱹᱱᱟᱹᱧ, ᱯᱟᱣᱟᱨ ᱢᱮᱱᱟᱜᱼᱟ, ᱡᱚᱛᱚᱣᱟᱜ ᱢᱮᱱᱟᱜᱼᱟ, ᱥᱟᱞᱠᱷᱟᱱ ᱢᱩᱨᱢᱩ ᱵᱟᱭ ᱚᱵᱚᱦᱮᱲ ᱟᱠᱟᱜᱼᱟ᱾ ᱢᱮᱱᱠᱷᱟᱱ ᱥᱟᱱᱟᱢ ᱞᱮᱠᱟᱱᱟᱜ ᱵᱤᱪᱟᱹᱨ ᱟᱪᱟᱨ ᱟᱸᱫᱷᱟ ᱠᱟᱹᱱᱩᱱ ᱛᱮᱜᱮ ᱥᱟᱱᱟᱢ ᱟᱹᱫᱤᱵᱟᱹᱥᱤ ᱵᱚᱱ ᱞᱟᱸᱜᱟᱭᱮᱫ ᱠᱚ ᱛᱮᱜᱮ ᱛᱮᱦᱮᱧ ᱮᱴᱟᱜ ᱡᱟᱹᱛᱤ ᱨᱮ ᱠᱚ ᱪᱟᱞᱟᱜ ᱠᱟᱱᱟ, ᱮᱴᱟᱜ ᱫᱷᱚᱨᱢᱟᱱᱛᱤᱠᱚᱨᱚᱱᱚᱜ ᱠᱟᱱᱟ ᱠᱚ᱾ ᱛᱮᱦᱮᱧ ᱢᱚᱰᱚᱨ ᱠᱮᱥ ᱨᱮ ᱢᱤᱫᱴᱤᱡ ᱢᱟᱹᱡᱷᱤ ᱟᱨ ᱱᱟᱭᱠᱮ ᱵᱤᱪᱟᱹᱨ ᱠᱮᱭᱟ ᱠᱤ, ᱡᱚᱜᱽ ᱢᱟᱹᱡᱷᱤ ᱵᱤᱪᱟᱹᱨ ᱠᱮᱭᱟ ᱠᱤ? ᱢᱮᱱᱠᱷᱟᱱ ᱛᱮᱦᱮᱧ ᱦᱟᱲᱟᱢ ᱟᱨ ᱵᱩᱰᱷᱤ ᱵᱚᱭᱦᱟ ᱢᱤᱥᱨᱟ ᱠᱚ ᱱᱮᱭᱟᱣ ᱠᱟᱹᱯᱷᱟᱹᱨᱤ ᱛᱟᱯᱟᱢ ᱜᱚᱯᱚᱡ ᱠᱟᱱᱟ ᱠᱚ᱾ ᱛᱮᱦᱮᱧ ᱪᱮᱫᱟᱜ ᱛᱚᱵᱮ ᱛᱷᱟᱱᱟ ᱪᱟᱞᱟᱜ ᱠᱟᱱᱟ, ᱠᱳᱨᱴ ᱪᱟᱞᱟᱜ ᱠᱟᱱᱟ? ᱚᱱᱟ ᱦᱚᱸᱛᱚ ᱛᱮᱦᱮᱧ ᱢᱟᱹᱡᱷᱤ ᱱᱟᱭᱠᱮ ᱵᱤᱪᱟᱹᱨ ᱫᱟᱲᱮᱭᱟᱜᱼᱟᱭ᱾ ᱢᱮᱱᱠᱷᱟᱱ ᱢᱟᱹᱡᱷᱤ ᱱᱟᱭᱠᱮ ᱠᱚ ᱚᱠᱚᱭ ᱫᱚ ᱱᱟᱦᱟᱜ ᱵᱮᱱ ᱯᱚᱥᱲᱟ ᱟᱠᱟᱫᱮᱭᱟ, ᱩᱱᱤ ᱫᱚ ᱨᱚᱰᱚᱡ ᱥᱤᱴᱷᱟᱹᱭ ᱠᱟᱱᱟ ᱠᱚ᱾ ᱟᱨ ᱵᱮᱥ ᱵᱮᱥ ᱞᱟᱹᱜᱤᱫ ᱫᱚ ᱢᱟᱹᱡᱷᱤ ᱱᱟᱭᱠᱮ ᱡᱚᱜᱽ ᱢᱟᱹᱡᱷᱤ ᱟᱠᱷᱲᱟ ᱨᱮ ᱫᱩᱲᱩᱵ ᱟᱪᱟᱨ ᱵᱤᱪᱟᱹᱨ ᱞᱟᱹᱜᱤᱫ ᱫᱚ ᱥᱚᱢᱚᱭ ᱵᱟᱭ ᱧᱟᱢᱚᱜᱼᱟ᱾ ᱚᱱᱟᱛᱮ ᱛᱮᱦᱮᱧᱤᱧ ᱞᱟᱹᱭ ᱟᱯᱮ ᱠᱟᱱᱟ, ᱥᱟᱱᱟᱢᱟᱜ ᱜᱮ ᱢᱮᱱᱥᱚᱱ ᱠᱟᱛᱮᱧ ᱞᱟᱹᱭ ᱟᱯᱮ ᱠᱟᱱᱟ, ᱢᱟᱹᱱᱢᱤᱭᱟᱜ ᱚᱥᱚᱞ ᱥᱚᱢᱯᱚᱛᱤ ᱫᱚ ᱟᱵᱚᱨᱮᱱ ᱜᱤᱫᱽᱨᱟᱹ᱾ ᱜᱤᱫᱽᱨᱟᱹ ᱠᱚᱜᱮ ᱴᱷᱤᱠ ᱦᱚᱨ, ᱴᱷᱤᱠ ᱫᱤᱜᱽᱫᱚᱨᱥᱚᱱ ᱵᱟᱵᱚ ᱞᱟᱹᱭ ᱟᱠᱟᱫ ᱠᱚᱣᱟ᱾ ᱚᱞᱚᱜ ᱯᱟᱲᱦᱟᱣ ᱨᱮᱭᱟᱜ ᱜᱮᱭᱟᱱ ᱥᱮᱱᱟᱱ, ᱡᱟᱱᱟᱢ ᱟᱲᱟᱝ ᱛᱮ ᱚᱞᱚᱜ ᱞᱟᱹᱜᱤᱫ ᱠᱚᱭ ᱥᱟᱞᱠᱷᱟᱱ ᱢᱩᱨᱢᱩ ᱪᱮ ᱡᱟᱦᱟᱸ ᱛᱤᱱᱟᱹᱜ ᱜᱮᱠᱚ ᱢᱮᱱ ᱨᱮᱦᱚᱸ, ᱟᱞᱮᱭᱟᱜ ᱚᱞ ᱛᱮᱞᱮ ᱚᱞᱚᱜ ᱢᱟ, ᱟᱞᱮᱭᱟᱜ ᱫᱷᱚᱨᱚᱢ ᱠᱚᱨᱢᱚ ᱨᱮᱭᱟᱜ ᱢᱟᱱᱱᱚᱛᱟᱭ ᱧᱟᱢ ᱢᱟ, ᱱᱚᱣᱟ ᱠᱚᱫᱚ ᱟᱵᱚᱣᱟᱜ ᱫᱚ ᱵᱟᱝᱟ᱾ ᱟᱵᱚ ᱫᱚ ᱩᱞᱴᱟᱹ ᱯᱟᱴᱷᱚ᱾ ᱟᱫᱚ ᱢᱟ, ᱟᱹᱰᱤᱜᱟᱱ ᱠᱩᱫᱩᱢ ᱠᱟᱹᱦᱱᱤ ᱢᱮᱱᱟᱜ ᱜᱮᱭᱟ᱾ ᱱᱤᱱᱟᱹᱜ ᱛᱮᱜᱮ ᱱᱟᱦᱟᱜ 50% ᱨᱮᱦᱚᱸ ᱯᱟᱞᱮ ᱢᱟᱭᱤᱱᱰ ᱢᱮᱢᱳᱨᱤ ᱨᱮ ᱠᱷᱟᱹᱲᱩᱜᱼᱟ᱾ ᱩᱭᱦᱟᱹᱨ ᱯᱮ, ᱛᱮᱭᱟᱜᱽ ᱯᱮ, ᱯᱟᱹᱜᱩᱨ ᱯᱮ, ᱛᱟᱨᱠᱮ ᱯᱮ ᱟᱨ ᱥᱮᱭᱟᱨ ᱵᱤᱪᱟᱹᱨ ᱯᱮ᱾ ᱢᱟ ᱥᱟᱱᱟᱢ ᱠᱚ ᱡᱚᱦᱟᱨ᱾ ᱤᱧ ᱜᱮ ᱢᱟᱹᱱ ᱥᱩᱫᱷᱤᱨ ᱢᱟᱨᱰᱤ, ᱥᱮᱸᱜᱮᱞ ᱥᱟᱨ᱾